ᱡᱚᱦᱟᱨ ᱜᱮ ᱛᱟᱵᱚ, ᱟᱨ ᱟᱯᱮ ᱠᱚᱧ ᱥᱟᱹᱜᱩᱱ ᱫᱟᱨᱟᱢᱮᱫ ᱯᱮᱭᱟ ᱱᱚᱣᱟ ᱵᱷᱤᱰᱤᱭᱳ ᱛᱮ᱾ ᱟᱨ ᱛᱮᱦᱮᱧ ᱫᱚ ᱛᱟᱵᱚ ᱵᱚ ᱦᱮᱡ ᱟᱠᱟᱱᱟ ᱦᱟᱴᱵᱟᱫᱽᱲᱟ ᱦᱟᱴ, ᱟᱨ ᱚᱠᱛᱚ ᱫᱚ ᱯᱟᱠᱟᱯᱟᱠᱤ 7:30 ᱜᱟᱱ ᱦᱩᱭᱩᱜ ᱠᱟᱱᱟ᱾ ᱟᱨ ᱱᱚᱜᱼᱚᱭ ᱦᱟᱴᱵᱟᱫᱽᱲᱟ ᱦᱟᱴ ᱫᱚ ᱯᱩᱨᱟᱹ ᱠᱚ ᱵᱷᱤᱲ ᱟᱠᱟᱱᱟ, ᱵᱷᱤᱰᱤᱢᱩᱨᱟᱢ ᱦᱟᱴ ᱫᱚ᱾ ᱦᱚᱞᱟᱧ ᱢᱮᱛᱟᱫ ᱯᱮ ᱛᱟᱦᱮᱱ, ᱟᱞᱮ ᱵᱚᱸᱜᱟ ᱵᱩᱨᱩ ᱧᱚᱜᱚᱜ ᱠᱟᱱᱟᱞᱮ, ᱟᱞᱮ ᱜᱩᱥᱴᱤ ᱠᱚ, ᱚᱱᱟ ᱞᱟᱹᱜᱤᱫ ᱛᱮ ᱵᱷᱮᱰᱟ ᱜᱟᱰᱨᱟ ᱫᱚᱨᱠᱟᱨᱚᱜ ᱠᱟᱱᱟ, ᱚᱱᱟ ᱠᱤᱨᱤᱧ ᱞᱮ ᱦᱮᱡ ᱟᱠᱟᱱᱟ᱾ ᱦᱚᱞᱟ ᱡᱚᱥᱤᱯᱩᱨ ᱦᱟᱴ ᱞᱮ ᱪᱟᱞᱟᱣᱟ, ᱡᱚᱥᱤᱯᱩᱨ ᱦᱟᱴ ᱨᱮᱢᱟ ᱵᱟᱞᱮ ᱧᱟᱢ ᱫᱟᱲᱮᱭᱟᱫ ᱠᱚᱣᱟ, ᱟᱫᱚ ᱛᱮᱦᱮᱧ ᱞᱮ ᱦᱮᱡ ᱟᱠᱟᱱᱟ ᱦᱟᱴᱵᱟᱫᱽᱲᱟ ᱦᱟᱴ ᱛᱮ᱾ ᱦᱟᱴᱵᱟᱫᱽᱲᱟ ᱵᱟᱰᱟᱭ ᱜᱮᱭᱟᱵᱚᱱ, ᱱᱚᱣᱟ ᱫᱚ ᱟᱵᱚ ᱢᱚᱭᱩᱨᱵᱷᱚᱸᱡᱽ ᱡᱤᱞᱟ ᱨᱮᱭᱟᱜ ᱨᱟᱭᱨᱚᱝᱯᱩᱨ ᱥᱩᱨ ᱨᱮ ᱠᱩᱥᱢᱤ ᱵᱞᱚᱠ ᱨᱮ ᱯᱟᱲᱟᱜᱼᱟ᱾ ᱱᱚᱣᱟ ᱫᱚ ᱛᱟᱵᱚ ᱦᱟᱴᱵᱟᱫᱽᱲᱟ ᱦᱟᱴ, ᱟᱨ ᱟᱹᱰᱤ ᱢᱟᱨᱟᱝ ᱦᱟᱴ ᱠᱟᱱᱟ᱾ ᱵᱷᱤᱰᱤ ᱢᱮᱨᱚᱢ ᱦᱟᱴ ᱠᱚ, ᱰᱟᱹᱝᱨᱤ ᱠᱚ ᱡᱟᱣ ᱫᱚᱠᱚ ᱦᱟᱴ ᱠᱚ ᱛᱟᱦᱮᱸᱫ, ᱱᱤᱛᱚᱝ ᱫᱚᱠᱚ ᱵᱚᱱᱫ ᱵᱟᱲᱟ ᱟᱠᱟᱫ ᱠᱚᱣᱟ ᱰᱟᱹᱝᱨᱤ ᱫᱚ᱾ ᱟᱨ ᱱᱚᱜᱼᱚ ᱱᱚᱝᱠᱟ ᱠᱚ ᱡᱟᱨᱣᱟ ᱟᱠᱟᱱᱟ ᱵᱷᱤᱰᱤ ᱢᱮᱨᱚᱢ ᱦᱟᱴ ᱛᱟᱵᱚ, ᱧᱮᱞ ᱠᱚᱢᱟ᱾ ᱟᱹᱰᱤ ᱵᱚᱦᱚᱜ ᱠᱚ ᱡᱟᱨᱣᱟ ᱟᱠᱟᱱᱟ᱾ ᱟᱯᱮ ᱟᱞᱮ ᱦᱚᱸᱞᱮ ᱯᱟᱱᱛᱮ ᱵᱟᱲᱟ ᱧᱚᱜᱮᱫ ᱠᱚᱣᱟ, ᱜᱟᱰᱨᱟ ᱠᱚ ᱱᱩᱠᱩ ᱠᱚ ᱧᱮᱞ᱾ ᱛᱮᱦᱮᱧ ᱫᱚ ᱱᱟᱥᱮ ᱡᱟᱹᱥᱛᱤ ᱜᱮᱠᱚ ᱟᱹᱜᱩ ᱟᱠᱟᱫ ᱠᱚᱣᱟ, ᱜᱟᱰᱨᱟ ᱠᱚᱦᱚᱸ ᱵᱷᱤᱰᱤ ᱠᱚᱦᱚᱸ ᱧᱟᱢ ᱠᱚᱜᱮᱭᱟᱞᱮ ᱛᱮᱦᱮᱧ ᱫᱚ ᱱᱟᱦᱟᱜ ᱯᱟᱞᱮᱱᱚᱜ᱾ ᱛᱟᱵᱚ ᱧᱮᱞ ᱢᱟ ᱦᱟᱴᱵᱟᱫᱽᱲᱟ ᱦᱟᱴ, ᱵᱷᱤᱰᱤ ᱢᱮᱨᱚᱢ ᱦᱟᱴ ᱠᱟᱱᱟ ᱱᱚᱣᱟ ᱫᱚ᱾ ᱱᱚᱣᱟ ᱵᱟᱲᱮ ᱫᱟᱨᱮ ᱵᱩᱴᱟᱹ ᱨᱮ ᱱᱚᱝᱠᱟ ᱠᱚ ᱡᱟᱨᱣᱟ ᱟᱠᱟᱱᱟ᱾ ᱥᱮᱛᱟᱜ ᱯᱟᱠᱟᱯᱟᱠᱤ 7:30 ᱜᱟᱱ ᱦᱩᱭ ᱜᱚᱫᱚᱜ ᱠᱟᱱᱟ ᱱᱤᱛᱚᱝ ᱴᱟᱭᱤᱢ᱾ ᱟᱨ ᱦᱟᱱᱛᱮ ᱠᱚᱫᱚ ᱠᱚ ᱯᱷᱟᱸᱠᱟ ᱜᱮᱭᱟ, ᱦᱟᱱᱟ ᱯᱟᱥᱴᱟ ᱫᱚ᱾ ᱚᱱᱠᱟ ᱠᱚ ᱡᱟᱨᱣᱟ ᱟᱠᱟᱫ ᱠᱚᱣᱟ, ᱧᱮᱞ ᱵᱟᱲᱟ ᱧᱚᱜ ᱠᱚ᱾ ᱛᱚ ᱵᱚᱭᱦᱟ ᱠᱚ, ᱟᱹᱰᱤ ᱠᱚᱥᱴᱚ ᱛᱮ ᱧᱟᱢ ᱦᱩᱭᱱᱟ᱾ ᱠᱚᱥᱴᱚ ᱫᱚ ᱟᱹᱰᱤ ᱫᱚ ᱠᱚᱥᱴᱚ ᱵᱟᱝ ᱦᱩᱭ ᱞᱮᱱᱟ, ᱮᱱ ᱨᱮᱦᱚᱸ ᱧᱟᱢ ᱦᱩᱭᱱᱟ᱾ ᱟᱫᱚ ᱱᱩᱜᱼᱩᱭ ᱛᱟᱵᱚ ᱵᱚ ᱠᱤᱨᱤᱧ ᱠᱮᱫᱮᱭᱟ᱾ ᱧᱮᱞᱮ ᱯᱮ, ᱛᱤᱱᱟᱹᱜ ᱮ ᱯᱟᱲᱟᱣ ᱡᱟᱦᱟᱱ ᱠᱚ, ᱟᱯᱮ ᱟᱱᱫᱟᱡᱽ ᱛᱮ ᱞᱟᱹᱭ ᱯᱮᱥᱮ ᱛᱟᱵᱚ᱾ ᱧᱮᱞ ᱧᱚᱜ ᱫᱟᱫᱟ ᱚᱸᱰᱮ ᱥᱟᱵ ᱟᱠᱟᱫᱮᱭᱟ ᱛᱟᱵᱚ᱾ ᱟᱫᱚ ᱱᱤᱛᱚᱝ ᱫᱚᱵᱚ ᱨᱩᱣᱟᱹᱲᱟ, ᱟᱹᱰᱤ ᱵᱚ ᱥᱤᱛᱩᱝ ᱠᱟᱱᱟ᱾ ᱱᱤᱛᱚᱝ ᱫᱚ ᱡᱤᱨᱟᱹᱣ ᱵᱟᱲᱟ ᱦᱩᱭ ᱟᱠᱟᱱᱟ, ᱦᱟᱯᱮ ᱵᱤᱲᱤ ᱠᱚᱢᱟ ᱠᱤᱨᱤᱧ ᱵᱟᱲᱟ ᱦᱩᱭᱮᱱᱟ᱾ ᱟᱫᱚ ᱱᱤᱛᱚᱝ ᱫᱚ ᱚᱲᱟᱜ ᱞᱮ ᱥᱮᱱᱚᱜ ᱞᱟᱹᱜᱤᱫ᱾ ᱟᱫᱚ ᱵᱟᱹᱵᱩ ᱛᱟᱹᱠᱤᱱ ᱛᱮᱠᱤᱱ ᱪᱟᱞᱟᱣ ᱠᱟᱱᱟ, ᱩᱱᱠᱤᱱ ᱦᱚᱸᱠᱤᱱ ᱦᱮᱡ ᱮᱱᱟ, ᱚᱱᱛᱮ ᱠᱤᱱ ᱪᱟᱞᱟᱣ ᱠᱟᱱᱟ, ᱢᱟᱱᱮ ᱡᱚᱛᱟ ᱠᱚ ᱠᱤᱨᱤᱧ ᱠᱤᱱ ᱪᱟᱞᱟᱣᱟ, ᱟᱫᱚ ᱠᱤᱱ ᱦᱮᱡ ᱮᱱᱟ᱾ ᱱᱤᱛᱚᱝ ᱫᱚᱵᱚ ᱨᱩᱣᱟᱹᱲ ᱞᱮᱱ ᱜᱮ᱾ ᱪᱟᱞᱟᱜ ᱪᱮ ᱵᱚ? ᱪᱟᱞᱟᱜ ᱪᱮ ᱵᱚ? ᱩᱱᱠᱤᱱ ᱠᱤᱱ ᱦᱮᱡ ᱮᱱᱟ᱾ ᱟᱪᱪᱷᱟ, ᱪᱟᱞᱟᱜ ᱟᱵᱚ᱾ ᱫᱮᱞᱟ᱾ ᱦᱟᱯᱮ ᱥᱮᱱ ᱞᱮᱱ ᱜᱮ᱾